ᱡᱚᱦᱟᱨ ᱜᱮ᱾ ᱱᱚᱜᱼᱚᱭ ᱛᱤᱦᱤᱧ ᱢᱟᱹᱱᱦᱟᱹᱴᱤ ᱥᱮᱴᱮᱨ ᱠᱟᱱᱟ᱾ ᱚᱸᱰᱮ ᱜᱟᱹᱰᱤ ᱩᱞᱴᱟᱹᱣ ᱠᱟᱱᱟ, ᱧᱮᱞ ᱫᱟᱲᱮᱭᱟᱜ ᱯᱮ᱾ ᱱᱚᱜᱼᱚᱭ ᱧᱮᱞ ᱯᱮ ᱧᱮᱧᱮᱞ ᱦᱚᱲ, ᱱᱚᱣᱟ ᱫᱚ ᱟᱨ ᱜᱟᱹᱰᱤ ᱦᱤᱡᱩᱜ ᱠᱟᱱ ᱛᱟᱦᱮᱱᱟ ᱟᱨ ᱢᱤᱫ ᱥᱮᱫ ᱠᱟᱛᱮ, ᱟᱨ ᱦᱩᱭᱱᱟ ᱟᱨ ᱢᱤᱫ ᱥᱮᱫ ᱠᱟᱛᱮ᱾ ᱦᱟᱱᱮ ᱧᱮᱞ ᱢᱮ, ᱦᱟᱱᱮ ᱱᱚᱛᱮ ᱫᱚ ᱵᱚᱦᱚᱜ ᱠᱟᱱᱟ᱾ ᱟᱫᱚ ᱢᱟᱹᱱᱦᱟᱹ ᱥᱴᱮᱱᱰ ᱠᱷᱚᱡ ᱛᱷᱚᱲᱟ ᱜᱟᱱ ᱟᱫᱷᱟ ᱠᱤᱞᱳᱢᱤᱴᱟᱨ ᱥᱩᱨ ᱨᱮ ᱱᱤᱝᱠᱟ ᱚᱵᱚᱥᱛᱷᱟ ᱦᱩᱭ ᱠᱟᱱᱟ᱾ ᱟᱯᱮ ᱠᱚ ᱟᱨᱚ ᱱᱟᱥᱮ ᱞᱟᱦᱟ ᱧᱚᱜ ᱨᱮ ᱥᱮᱴᱮᱨ ᱞᱮᱱᱠᱷᱟᱱ ᱧᱮᱞ ᱦᱚᱪᱚ ᱠᱟᱯᱮ ᱜᱮᱭᱟ᱾ ᱱᱩᱠᱩ ᱫᱚᱯᱮ ᱧᱮᱞᱮᱫ ᱠᱚᱣᱟ, ᱫᱤᱠᱩ ᱠᱟᱱᱟ ᱠᱚ᱾ ᱱᱚᱰᱮᱱᱟᱜ ᱦᱚᱲ ᱫᱚᱭ ᱵᱟᱧᱪᱟᱣ ᱮᱱᱟ, ᱫᱚᱱ ᱯᱷᱮᱰ ᱮᱱᱟᱭ᱾ ᱚᱸᱰᱮ ᱢᱤᱫᱴᱮᱱ ᱠᱷᱩᱱᱴᱤ ᱛᱟᱦᱮᱸ ᱠᱟᱱᱟ, ᱚᱱᱟ ᱠᱷᱩᱱᱴᱤ ᱥᱩᱫᱷᱟᱹ ᱨᱟᱹᱯᱩᱫ ᱤᱫᱤ ᱠᱟᱜᱼᱟ᱾ ᱱᱩᱭ ᱰᱨᱟᱭᱵᱷᱟᱨ ᱫᱚ ᱥᱟᱦᱟᱱ ᱜᱟᱹᱰᱤ ᱨᱮ ᱛᱟᱦᱮᱸ ᱠᱟᱱᱟ, ᱥᱟᱦᱟᱱ ᱫᱮᱡ ᱜᱮ ᱛᱟᱦᱮᱸ ᱠᱟᱱᱟ᱾ ᱟᱨ ᱱᱤᱭᱟᱹ ᱫᱚ ᱠᱷᱳᱣᱟ ᱢᱮᱱᱟᱜᱼᱟ᱾ ᱛᱚ ᱪᱚᱞᱚ ᱵᱚᱱ ᱱᱤᱭᱟᱹ ᱯᱚᱨ ᱨᱮᱱᱟᱜ ᱵᱷᱤᱰᱤᱭᱳ ᱧᱮᱞ ᱦᱚᱪᱚ ᱯᱮᱭᱟ᱾ ᱪᱮᱫ ᱠᱟᱨᱚᱱᱟᱜ ᱛᱮ ᱫᱷᱟᱠᱠᱟ ᱞᱮᱱᱟ, ᱚᱠᱚᱭᱴᱟᱜ ᱵᱟᱹᱲᱤᱡ ᱞᱮᱫᱟ, ᱚᱱᱟ ᱫᱚ ᱵᱟᱹᱧ ᱵᱟᱲᱟᱭᱟ᱾ ᱴᱷᱤᱠ ᱜᱮᱭᱟ ᱛᱟᱦᱚᱞᱮ᱾